ᱥᱟᱱᱟᱢ ᱠᱚ ᱡᱚᱦᱟᱨ ᱜᱮ, ᱤᱧ ᱜᱮ ᱥᱟᱜᱽᱨᱟᱢ ᱢᱩᱨᱢᱩ ᱟᱨ ᱟᱯᱮ ᱧᱮᱞᱮᱫ SR Santali ᱠᱨᱤᱭᱮᱥᱚᱱ᱾ ᱛᱚ ᱛᱮᱦᱮᱧ ᱤᱧ ᱛᱤᱱᱟᱹᱜ ᱜᱟᱱ ᱥᱟᱱᱛᱟᱲᱤ ᱯᱨᱳᱢᱳ ᱵᱷᱤᱰᱤᱭᱳ ᱟᱨ ᱯᱷᱩᱞ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱ ᱛᱟᱵᱚᱱᱟ᱾ ᱛᱚ ᱟᱯᱮ ᱠᱚ ᱡᱩᱫᱤ ᱱᱚᱣᱟ ᱵᱷᱤᱰᱤᱭᱳ ᱠᱚ ᱢᱟᱲᱟᱝ ᱨᱮ ᱧᱮᱞ ᱨᱮᱱᱟᱜ ᱤᱪᱪᱷᱟᱹ ᱢᱮᱱᱟᱜ ᱯᱮ ᱛᱟᱵᱚᱱ ᱠᱷᱟᱱ ᱫᱚ ᱵᱷᱤᱰᱤᱭᱳ ᱵᱟᱝ ᱥᱠᱤᱯ ᱠᱟᱛᱮ ᱯᱷᱟᱥᱴ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱱᱚᱢᱵᱚᱨ 1 ᱞᱮᱠᱟᱛᱮ ᱵᱚᱱ ᱧᱮᱞᱟ, ᱥᱮᱨᱮᱧ ᱧᱩᱛᱩᱢ ᱦᱩᱭᱩᱜ ᱠᱟᱱᱟ ᱱᱟᱥᱮ ᱦᱤᱸᱥᱤᱫ ᱦᱚᱭ ᱛᱮ᱾ ᱚᱱᱟ ᱫᱚ ᱥᱴᱟᱨᱠᱟᱥᱴ ᱞᱮᱠᱟᱛᱮ ᱢᱮᱱᱟᱜ ᱠᱤᱱᱟ ᱥᱟᱹᱜᱩᱱ ᱟᱨ ᱱᱤᱞᱤᱢᱟ ᱛᱟᱹᱠᱤᱱ᱾ ᱚᱱᱟ ᱥᱤᱝᱜᱚᱨ ᱞᱮᱠᱟᱛᱮ ᱢᱮᱱᱟᱜ ᱠᱤᱱᱟ ᱯᱨᱚᱯᱷᱩᱞᱞᱚ ᱢᱩᱨᱢᱩ ᱟᱨ ᱱᱤᱨᱢᱚᱞᱟ ᱠᱤᱥᱠᱩ ᱛᱟᱹᱠᱤᱱ᱾ ᱟᱨ ᱱᱚᱣᱟ ᱨᱮᱫᱚ ᱞᱤᱨᱤᱠᱥ ᱟᱨ ᱠᱚᱢᱯᱳᱡᱟᱨ ᱞᱮᱠᱟᱛᱮ ᱢᱮᱱᱟᱜ ᱠᱤᱱᱟ ᱵᱟᱜᱩᱱ ᱵᱟᱨᱮ ᱛᱟᱹᱠᱤᱱ᱾ ᱚᱱᱟ ᱫᱚ ᱰᱟᱭᱨᱮᱠᱴᱚᱨ ᱟᱨ ᱠᱳᱨᱤᱭᱳᱜᱨᱟᱯᱷᱟᱨ ᱞᱮᱠᱟᱛᱮ ᱠᱤᱱ ᱠᱟᱹᱢᱤ ᱟᱠᱟᱫᱼᱟ ᱨᱟᱡᱮᱱᱫᱨᱚ ᱥᱚᱨᱮᱱ ᱛᱟᱹᱠᱤᱱ᱾ ᱟᱨ ᱯᱨᱚᱰᱭᱩᱥᱚᱨ ᱞᱮᱠᱟᱛᱮ ᱢᱮᱱᱟᱜ ᱠᱤᱱᱟ ᱥᱟᱱᱛᱟᱱᱩ ᱛᱟᱹᱠᱤᱱ᱾ ᱟᱨ ᱱᱚᱣᱟ ᱵᱷᱤᱰᱤᱭᱳ ᱦᱚᱸ ᱡᱩᱫᱤ ᱟᱯᱮ ᱧᱮᱞ ᱠᱷᱟᱱ ᱫᱚ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱟᱨ ᱵᱟᱝᱠᱷᱟᱱ ᱫᱚ AK ᱟᱹᱫᱤᱵᱟᱹᱥᱤ ᱯᱨᱚᱰᱟᱠᱥᱚᱱ ᱪᱮᱱᱮᱞ ᱨᱮᱠᱚ ᱨᱤᱞᱤᱡᱽ ᱟᱠᱟᱫ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱱᱟᱥᱮ ᱦᱤᱸᱥᱤᱫ ᱦᱚᱭᱛᱮ ᱟᱧᱪᱟᱨ ᱚᱴᱟᱝ ᱮᱱᱟ ᱨᱮ, ᱚᱴᱟᱝ ᱮᱱᱟ ᱨᱮ, ᱟᱢᱟᱜ ᱡᱩᱣᱟᱹᱱ ᱦᱚᱲᱢᱚ ᱧᱮᱞᱛᱮ ᱢᱚᱱᱮ ᱟᱢ ᱨᱮᱜᱮ ᱴᱟᱱᱟᱜ ᱠᱟᱱᱟ ᱨᱮ, ᱟᱢ ᱨᱮᱜᱮ ᱴᱟᱱᱟᱜ᱾ ᱤᱱᱟᱹ ᱯᱚᱨᱮ ᱱᱚᱢᱵᱚᱨ 2 ᱞᱮᱠᱟᱛᱮ ᱵᱚᱱ ᱧᱮᱞᱟ, ᱥᱮᱨᱮᱧ ᱧᱩᱛᱩᱢ ᱦᱩᱭᱩᱜ ᱠᱟᱱᱟ ᱢᱩᱞᱩᱡ ᱢᱮᱥᱟ ᱟᱞᱚᱢ ᱞᱟᱸᱫᱟᱭᱟ᱾ ᱚᱱᱟ ᱫᱚ ᱥᱴᱟᱨᱠᱟᱥᱴ ᱞᱮᱠᱟᱛᱮ ᱢᱮᱱᱟᱜ ᱠᱤᱱᱟ ᱞᱟᱠᱷᱟᱱ ᱥᱚᱨᱮᱱ ᱟᱨ ᱢᱮᱨᱤᱢ ᱦᱮᱢᱵᱨᱚᱢ ᱛᱟᱹᱠᱤᱱ᱾ ᱟᱨ ᱚᱱᱟ ᱨᱮᱫᱚ ᱰᱟᱭᱨᱮᱠᱴᱚᱨ ᱟᱨ ᱠᱳᱨᱤᱭᱳᱜᱨᱟᱯᱷᱟᱨ ᱞᱮᱠᱟᱛᱮ ᱠᱤᱱ ᱠᱟᱹᱢᱤ ᱠᱮᱜᱼᱟ ᱠᱚᱱᱦᱟᱭᱟ ᱦᱟᱸᱥᱫᱟ᱾ ᱟᱨ ᱥᱤᱝᱜᱚᱨ ᱞᱮᱠᱟᱛᱮ ᱢᱮᱱᱟᱜ ᱠᱤᱱᱟ ᱯᱨᱚᱯᱷᱩᱞᱞᱚ ᱢᱩᱨᱢᱩ ᱟᱨ ᱱᱤᱨᱢᱚᱞᱟ ᱠᱤᱥᱠᱩ᱾ ᱟᱨ ᱚᱱᱟ ᱫᱚ ᱞᱤᱨᱤᱠᱥ ᱦᱚᱸ ᱮᱢ ᱟᱠᱟᱫᱼᱟ ᱵᱟᱜᱩᱱ ᱵᱟᱨᱮ ᱛᱟᱹᱠᱤᱱ᱾ ᱟᱨ ᱱᱚᱣᱟ ᱨᱮᱫᱚ ᱯᱨᱚᱰᱭᱩᱥᱚᱨ ᱞᱮᱠᱟᱛᱮ ᱠᱤᱱ ᱠᱟᱹᱢᱤ ᱟᱠᱟᱫᱼᱟ ᱫᱤᱵᱟᱠᱚᱨ ᱢᱩᱨᱢᱩ ᱛᱟᱹᱠᱤᱱ᱾ ᱱᱚᱣᱟ ᱵᱷᱤᱰᱤᱭᱳ ᱡᱩᱫᱤ ᱟᱯᱮ ᱧᱮᱞ ᱠᱷᱟᱱ ᱫᱚ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱟᱨ ᱵᱟᱝᱠᱷᱟᱱ ᱫᱚ ᱜᱳᱣᱨᱤ ᱨᱟᱱᱤ ᱯᱨᱚᱰᱟᱠᱥᱚᱱ ᱪᱮᱱᱮᱞ ᱨᱮᱠᱚ ᱨᱤᱞᱤᱡᱽ ᱟᱠᱟᱫ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱢᱩᱞᱩᱡ ᱢᱮᱥᱟ ᱟᱞᱚᱢ ᱞᱟᱸᱫᱟᱭᱟ, ᱮ ᱠᱩᱲᱤ ᱨᱮ, ᱴᱮᱨᱟ ᱴᱮᱨᱟ ᱟᱞᱚᱢ ᱠᱚᱭᱚᱜᱟ᱾ ᱢᱩᱞᱩᱡ ᱢᱮᱥᱟ ᱟᱞᱚᱢ ᱞᱟᱸᱫᱟᱭᱟ᱾ ᱛᱚ ᱤᱱᱟᱹ ᱯᱚᱨᱮ ᱱᱚᱢᱵᱚᱨ 3 ᱞᱮᱠᱟᱛᱮ ᱵᱚᱱ ᱧᱮᱞᱟ, ᱥᱮᱨᱮᱧ ᱧᱩᱛᱩᱢ ᱦᱩᱭᱩᱜ ᱠᱟᱱᱟ ᱦᱤᱸᱥᱤᱫ ᱦᱤᱸᱥᱤᱫ᱾ ᱚᱱᱟ ᱨᱮᱫᱚ ᱥᱴᱟᱨᱠᱟᱥᱴ ᱞᱮᱠᱟᱛᱮ ᱢᱮᱱᱟᱜ ᱠᱤᱱᱟ ᱥᱟᱹᱜᱩᱱ ᱥᱤᱸᱜᱟᱹᱲ ᱦᱟᱸᱥᱫᱟ ᱟᱨ ᱢᱮᱨᱤᱭᱟᱢ ᱦᱮᱢᱵᱨᱚᱢ ᱛᱟᱹᱠᱤᱱ᱾ ᱚᱱᱟ ᱨᱮᱫᱚ ᱥᱤᱝᱜᱚᱨ ᱞᱮᱠᱟᱛᱮ ᱢᱮᱱᱟᱜ ᱠᱤᱱᱟ ᱦᱚᱨᱤᱦᱚᱨ ᱥᱭᱟᱢᱚᱞ ᱯᱟᱛᱚᱨ ᱟᱨ ᱱᱤᱨᱢᱚᱞᱟ ᱠᱤᱥᱠᱩ ᱛᱟᱹᱠᱤᱱ᱾ ᱚᱱᱟ ᱨᱮᱫᱚ ᱞᱤᱨᱤᱠᱥ ᱫᱚ ᱮᱢ ᱟᱠᱟᱫᱼᱟ ᱦᱚᱨᱤᱦᱚᱨ ᱥᱭᱟᱢᱚᱞ ᱯᱟᱛᱚᱨ ᱛᱟᱹᱠᱤᱱ᱾ ᱟᱨ ᱱᱚᱣᱟ ᱨᱮᱫᱚ ᱰᱟᱭᱨᱮᱠᱴᱚᱨ ᱞᱮᱠᱟᱛᱮ ᱠᱤᱱ ᱠᱟᱹᱢᱤ ᱟᱠᱟᱫᱼᱟ ᱥᱤᱵᱚᱱ ᱢᱟᱱᱰᱤ ᱟᱨ ᱯᱨᱚᱰᱭᱩᱥᱚᱨ ᱞᱮᱠᱟᱛᱮ ᱢᱮᱱᱟᱜ ᱠᱤᱱᱟ ᱚᱵᱷᱤᱨᱩᱯ ᱥᱚᱨᱮᱱ ᱛᱟᱹᱠᱤᱱ᱾ ᱱᱚᱣᱟ ᱵᱷᱤᱰᱤᱭᱳ ᱡᱩᱫᱤ ᱟᱯᱮ ᱧᱮᱞ ᱠᱷᱟᱱ ᱫᱚ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱟᱨ ᱵᱟᱝᱠᱷᱟᱱ ᱫᱚ ᱥᱚᱨᱮᱱ ᱢᱤᱰᱤᱭᱟ ᱦᱟᱣᱩᱥ ᱪᱮᱱᱮᱞ ᱨᱮᱠᱚ ᱨᱤᱞᱤᱡᱽ ᱟᱠᱟᱫᱼᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱦᱤᱸᱥᱤᱫ ᱦᱤᱸᱥᱤᱫ ᱦᱚᱭᱟᱭ ᱱᱚᱣᱟ ᱢᱚᱱᱮ ᱡᱤᱣᱤ ᱦᱚᱲᱢᱚ ᱨᱩᱢᱩᱧᱚᱜᱼᱟ᱾ ᱜᱷᱟᱱᱮ ᱜᱷᱟᱱᱮᱧ ᱩᱭᱦᱟᱹᱨᱟ ᱛᱤᱥᱮᱢ ᱦᱤᱡᱩᱜ ᱛᱤᱧᱟ ᱮ ᱜᱚ ᱥᱚᱱᱟ᱾ ᱦᱤᱸᱥᱤᱫ ᱦᱤᱸᱥᱤᱫ᱾ ᱤᱱᱟᱹ ᱯᱚᱨᱮ ᱱᱚᱢᱵᱚᱨ 4 ᱞᱮᱠᱟᱛᱮ ᱵᱚᱱ ᱧᱮᱞᱟ, ᱥᱮᱨᱮᱧ ᱧᱩᱛᱩᱢ ᱦᱩᱭᱩᱜ ᱠᱟᱱᱟ ᱯᱟᱹᱧᱪᱤ ᱥᱟᱹᱲᱤ᱾ ᱚᱱᱟ ᱫᱚ ᱥᱴᱟᱨ ᱠᱟᱥᱴ ᱞᱮᱠᱟ ᱫᱚ ᱢᱮᱱᱟᱜ ᱠᱤᱱᱟ ᱵᱤᱨᱥᱟ ᱦᱟᱸᱥᱫᱟ ᱟᱨ ᱥᱮᱯᱷᱟᱲᱤ ᱦᱮᱢᱵᱨᱚᱢ ᱛᱟᱹᱠᱤᱱ᱾ ᱟᱨ ᱚᱱᱟ ᱫᱚ ᱥᱤᱝᱜᱚᱨ ᱞᱮᱠᱟ ᱫᱚᱠᱤᱱ ᱠᱟᱹᱢᱤ ᱟᱠᱟᱫᱼᱟ ᱯᱨᱚᱯᱷᱩᱞᱞᱚ ᱢᱩᱨᱢᱩ ᱟᱨ ᱱᱤᱨᱢᱚᱞᱟ ᱠᱤᱥᱠᱩ ᱛᱟᱹᱠᱤᱱ᱾ ᱟᱨ ᱚᱱᱟ ᱫᱚ ᱞᱤᱨᱤᱠᱥ ᱟᱨ ᱠᱚᱢᱯᱳᱡᱟᱨ ᱞᱮᱠᱟ ᱫᱚ ᱢᱮᱱᱟᱜ ᱠᱤᱱᱟ ᱵᱟᱜᱩᱱ ᱵᱟᱨᱮ ᱛᱟᱹᱠᱤᱱ᱾ ᱟᱨ ᱚᱱᱟ ᱫᱚ ᱰᱟᱭᱨᱮᱠᱴᱚᱨ ᱞᱮᱠᱟ ᱫᱚᱠᱤᱱ ᱠᱟᱹᱢᱤ ᱟᱠᱟᱫᱼᱟ ᱥᱤᱵᱚᱱ ᱢᱟᱱᱰᱤ ᱟᱨ ᱯᱨᱚᱰᱭᱩᱥᱚᱨ ᱞᱮᱠᱟ ᱫᱚ ᱢᱮᱱᱟᱜ ᱠᱤᱱᱟ ᱰᱚᱠᱴᱚᱨ ᱛᱨᱤᱞᱳᱪᱚᱱ ᱢᱩᱨᱢᱩ ᱛᱟᱹᱠᱤᱱ᱾ ᱱᱚᱣᱟ ᱵᱷᱤᱰᱤᱭᱳ ᱡᱩᱫᱤ ᱵᱟᱯᱮ ᱧᱮᱞ ᱠᱷᱟᱱ ᱫᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱟᱨ ᱵᱟᱝᱠᱷᱟᱱ ᱫᱚ ᱥᱟᱱᱛᱟᱲᱤ ᱨᱮᱠᱚᱨᱰᱥ ᱪᱮᱱᱮᱞ ᱨᱮᱠᱚ ᱨᱤᱞᱤᱡᱽ ᱟᱠᱟᱫᱼᱟ, ᱚᱸᱰᱮ ᱠᱷᱚᱱᱟᱜ ᱯᱷᱩᱞ ᱵᱷᱤᱰᱤᱭᱳ ᱯᱮ ᱧᱮᱞ ᱫᱟᱲᱮᱭᱟᱜ ᱛᱟᱵᱚᱱᱟ᱾ ᱯᱟᱹᱧᱪᱤ ᱥᱟᱹᱲᱤ ᱵᱟᱸᱫᱮᱭᱟ ᱛᱮ ᱢᱚᱡᱮᱢ ᱧᱮᱞᱚᱜᱼᱟ᱾ ᱯᱟᱹᱧᱪᱤ ᱥᱟᱹᱲᱤ ᱵᱟᱸᱫᱮᱭᱟ ᱛᱮ ᱢᱚᱡᱮᱢ ᱧᱮᱞᱚᱜᱼᱟ᱾ ᱜᱷᱟᱱᱮ ᱧᱮᱧᱮᱞ ᱥᱟᱱᱟᱧᱟ, ᱜᱷᱟᱱᱮ ᱨᱚᱯᱚᱲ ᱥᱟᱱᱟᱧᱟ, ᱱᱟᱥᱮᱧ ᱵᱚᱛᱚᱨᱚᱜᱼᱟ, ᱱᱟᱥᱮᱧ ᱵᱷᱟᱹᱵᱤᱛᱚᱜᱼᱟ᱾ ᱯᱟᱪᱮ ᱨᱮᱢ ᱤᱱᱟᱹ ᱯᱚᱨᱮ ᱱᱚᱢᱵᱚᱨ 5 ᱞᱮᱠᱟ ᱫᱚᱵᱚᱱ ᱧᱮᱞᱟ, ᱥᱮᱨᱮᱧ ᱧᱩᱛᱩᱢ ᱦᱩᱭᱩᱜ ᱠᱟᱱᱟ ᱢᱚᱱᱮ ᱛᱟᱦᱮᱸᱭᱮᱱᱟ᱾ ᱚᱱᱟ ᱨᱮᱫᱚ ᱥᱴᱟᱨ ᱠᱟᱥᱴ ᱞᱮᱠᱟ ᱫᱚ ᱢᱮᱱᱟᱜ ᱟᱠᱟᱫ ᱠᱚᱣᱟ ᱞᱟᱠᱷᱟᱱ ᱥᱚᱨᱮᱱ, ᱢᱚᱧᱡᱩᱨᱤ ᱥᱤᱝᱠᱩ ᱟᱨ ᱨᱟᱡᱮᱥ ᱦᱮᱢᱵᱨᱚᱢ ᱛᱮᱠᱚ᱾ ᱟᱨ ᱱᱚᱣᱟ ᱫᱚ ᱞᱤᱨᱤᱠᱥ ᱟᱨ ᱥᱤᱝᱜᱚᱨ ᱞᱮᱠᱟ ᱫᱚ ᱢᱮᱱᱟᱜ ᱟᱠᱟᱫ ᱠᱤᱱᱟ ᱥᱩᱱᱤᱞ ᱠᱩᱢᱟᱨ ᱟᱨ ᱰᱟᱭᱨᱮᱠᱴᱚᱨ ᱟᱨ ᱠᱳᱨᱤᱭᱳᱜᱨᱟᱯᱷᱟᱨ ᱞᱮᱠᱟ ᱫᱚᱠᱤᱱ ᱠᱟᱹᱢᱤ ᱟᱠᱟᱫᱼᱟ ᱢᱟᱥᱴᱟᱨ ᱢᱩᱱᱟ᱾ ᱟᱨ ᱱᱚᱣᱟ ᱨᱮᱫᱚ ᱯᱨᱚᱰᱭᱩᱥᱚᱨ ᱞᱮᱠᱟ ᱫᱚ ᱢᱮᱱᱟᱜ ᱟᱠᱟᱫ ᱠᱤᱱᱟ ᱫᱟᱥᱢᱟᱛ ᱵᱟᱥᱠᱮ ᱛᱟᱹᱠᱤᱱ᱾ ᱱᱚᱣᱟ ᱵᱷᱤᱰᱤᱭᱳ ᱦᱚᱸ ᱡᱩᱫᱤ ᱵᱟᱯᱮ ᱧᱮᱞ ᱠᱷᱟᱱ ᱫᱚ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫᱼᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱟᱨ ᱵᱟᱝᱠᱷᱟᱱ ᱫᱚ ᱥᱩᱞᱩᱠ ᱜᱷᱟᱨᱚᱸᱡᱽ ᱯᱨᱚᱰᱟᱠᱥᱚᱱ ᱪᱮᱱᱮᱞ ᱨᱮᱠᱚ ᱨᱤᱞᱤᱡᱽ ᱟᱠᱟᱫᱼᱟ, ᱚᱸᱰᱮ ᱠᱷᱚᱱᱟᱜ ᱯᱷᱩᱞ ᱵᱷᱤᱰᱤᱭᱳ ᱯᱮ ᱧᱮᱞ ᱫᱟᱲᱮᱭᱟᱜ ᱛᱟᱵᱚᱱᱟ᱾ ᱢᱚᱱᱮ ᱛᱟᱦᱮᱸᱭᱮᱱᱟ ᱟᱢᱟᱜ ᱪᱷᱤᱵᱤ ᱨᱮ, ᱦᱨᱤᱫᱚᱭ ᱦᱤᱞᱟᱹᱣᱮᱱᱟ ᱤᱧᱟᱹᱜ ᱦᱚᱲᱢᱚ ᱨᱮ, ᱢᱚᱱᱮ ᱦᱚᱭ ᱨᱟᱜᱟᱭ᱾ ᱛᱚ ᱛᱮᱦᱮᱧᱟᱜ ᱤᱱᱯᱷᱚᱨᱢᱮᱥᱚᱱ ᱫᱚ ᱤᱱᱟᱹᱜ ᱜᱮ ᱛᱟᱦᱮᱸ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ ᱵᱷᱤᱰᱤᱭᱳ ᱪᱮᱫ ᱞᱮᱠᱟ ᱦᱩᱭ ᱠᱟᱱᱟ᱾ ᱟᱨ ᱡᱩᱫᱤ ᱪᱮᱱᱮᱞ ᱨᱮᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱚᱞ ᱱᱳᱴᱤᱯᱷᱤᱠᱮᱥᱚᱱ ᱥᱤᱞᱮᱠᱴ ᱛᱚᱨᱟᱭ ᱛᱟᱵᱚᱱ ᱯᱮ, ᱡᱟᱦᱟᱸ ᱯᱷᱚᱞᱚ ᱨᱮ ᱱᱚᱝᱠᱟᱱᱟᱜ ᱟᱨ ᱱᱟᱣᱟ ᱱᱟᱣᱟ ᱤᱱᱯᱷᱚᱨᱢᱮᱥᱚᱱ ᱟᱯᱮ ᱢᱟᱲᱟᱝ ᱯᱮ ᱵᱟᱲᱟᱭ ᱫᱟᱲᱮᱭᱟᱜᱼᱟ᱾ ᱛᱚ ᱛᱮᱦᱮᱧ ᱛᱟᱦᱚᱞᱮ ᱤᱱᱠᱟᱹ ᱜᱮ, ᱢᱟ ᱛᱚᱵᱮ ᱡᱚᱦᱟᱨ᱾